ᱵᱚᱭᱦᱟ ᱠᱚ, ᱱᱤᱛᱚᱝ ᱞᱮ ᱦᱮᱡ ᱟᱠᱟᱱᱟ ᱵᱟᱫᱟᱢ ᱦᱟᱴ ᱛᱮ᱾ ᱵᱟᱹᱵᱩ, ᱤᱧ ᱟᱨ ᱵᱟᱹᱵᱩ ᱟᱡ ᱟᱭᱳ᱾ ᱟᱫᱚ ᱱᱤᱛᱚᱝ ᱫᱚ ᱢᱮᱱᱟᱜ ᱞᱮᱭᱟ ᱪᱚᱥᱢᱟ ᱟᱨ ᱴᱩᱯᱨᱤ ᱫᱚᱠᱟᱱ ᱨᱮ᱾ ᱵᱟᱹᱵᱩ ᱵᱟᱠᱷᱨᱟ ᱪᱚᱥᱢᱟ ᱩᱱᱤ ᱦᱚᱨᱚᱜ ᱟᱠᱟᱫ᱾ ᱪᱮᱫ ᱞᱮᱠᱟ ᱵᱟᱹᱵᱩ, ᱱᱟᱯᱟᱭ ᱜᱮᱢ ᱧᱮᱞᱚᱜ ᱠᱟᱱᱟ? ᱵᱟᱹᱵᱩ ᱵᱟᱠᱷᱨᱟ ᱪᱚᱥᱢᱟ ᱞᱮ ᱠᱤᱨᱤᱧᱮᱫᱼᱟ, ᱱᱚᱜᱼᱚᱭ ᱠᱚ ᱛᱟᱵᱚᱱ ᱧᱮᱞ ᱯᱮ᱾ ᱟᱨ ᱢᱤᱫᱴᱤᱡ ᱵᱤᱴᱤ ᱵᱟᱠᱷᱨᱟ ᱞᱮ ᱤᱫᱤᱭᱟ, ᱦᱚᱯᱚᱱ ᱵᱤᱴᱤ ᱵᱟᱠᱷᱨᱟ᱾ ᱦᱮᱸ, ᱯᱩᱭᱥᱟᱹ ᱫᱚ ᱯᱮ ᱤᱥᱤ ᱠᱟᱛᱮ ᱤᱫᱤᱭᱮᱫᱼᱟᱭ, ᱢᱮᱱᱮᱫᱼᱟᱭ, ᱫᱟᱢ ᱟᱠᱟᱫᱼᱟᱭ᱾ ᱟᱫᱚ ᱦᱟᱴ ᱨᱮᱭᱟᱜ ᱠᱟᱛᱷᱟ ᱠᱟᱱᱟ, ᱛᱤᱱᱟᱹᱜ ᱫᱤᱱᱮ ᱞᱟᱥᱴᱤᱝᱟ ᱵᱟᱭ ᱞᱟᱥᱴᱤᱝᱟ, ᱚᱱᱟ ᱢᱟ ᱵᱟᱭ ᱨᱚᱲᱚᱜᱚᱜᱼᱟ᱾ ᱪᱚᱞᱚ ᱤᱫᱤ ᱠᱟᱜᱼᱟ ᱵᱚ, ᱜᱤᱫᱽᱨᱟᱹ ᱠᱤᱱ ᱨᱟᱹᱥᱠᱟᱹᱜ ᱠᱟᱱᱟ ᱢᱮᱱᱛᱮ᱾ ତ ପସନ୍ଦ ନ କଲା, ଆର ପାଳି ନେଇ ଆସିବ, ଅଲଗା ନେଇଯିବ, ହେଲା। ᱟᱪᱪᱷᱟ, ᱴᱷᱤᱠ, ନେଇଯିବ। ଆଜି ତ ଆସିବାର ଖରା ଅଛି। ହଁ, ଆଜି ଆସିବନି, ଆର ମାସ ନେଇଯିବ। ହଁ। କେତେ ଦେବା? ଏଟା 120 ଦାମ ଅଛି, ସେଟା 60 ଟଙ୍କା ଦାମ ଅଛି। ଏଇଟା 120 ଦାମ ଅଛି? ଏ ବାବା ରେ, ଏ ଯୋଉଟା ଚଏସ୍ କନୁ ସେଟା ଏତେ ରେଟ୍ କରିଦେଉଛୁ। ନା, ନା, ଏଟା ଏତିକି ରେଟ୍ ଅଛି। 120 ᱴᱟᱠᱟᱭ ᱢᱮᱱᱮᱫᱼᱟ ᱱᱚᱣᱟ, ᱱᱚᱜᱼᱚᱭ ᱛᱟᱵᱚᱱ ᱧᱮᱞ ᱯᱮ᱾ ନାଇଁ ୟାର, ରେଟ୍ଟା ଟିକେ ଠିକ୍ କରିବ ତ। 90 ଟଙ୍କା ନେବେ ସାର୍। ନାଇଁ, ବହୁତ କରିଦେଉଛ। ମୁଁ 30। ଏଇଟା ଠିକ୍ ଅଛି, ଏଇଟା ରେଟ୍ ଠିକ୍ ଅଛି। 60 ଟଙ୍କା। ଏଟା ଏତିକି ରେଟ୍ ଅଛି ସାର୍। ବହୁତ କରିଦେଉଛ। ଦୁଇଟା ଯାକ 60 କରିଦେଉଛୁ। କାଢ଼ିକି ଟାଣତେ ହେବ, ଆର କାଢ଼ିକି ତାପରେ ଟାଣତେ ହେବ। ᱦᱟᱯᱮ ᱞᱮ ᱢᱮᱛᱟᱭ ᱠᱟᱱᱟ, ᱫᱟᱢ ᱟᱠᱟᱫ ᱥᱚᱠᱛᱚ᱾ ᱧᱮᱞᱟᱵᱚ ᱛᱤᱱᱟᱹᱜ ᱮ ᱤᱫᱤᱭᱟ᱾